ᱚᱞᱪᱤᱠᱤ ᱵᱟᱰᱟᱭ ᱠᱷᱟᱹᱛᱤᱨ ᱟᱨ ᱥᱟᱱᱛᱟᱲᱤ ᱯᱟᱹᱨᱥᱤ ᱛᱮ ᱯᱚᱥᱴᱚ ᱥᱟᱺᱦᱤᱡ ᱤᱧ ᱨᱚᱲ ᱫᱟᱲᱮᱭᱟᱜ ᱠᱷᱟᱹᱛᱤᱨ ᱵᱤᱫᱮᱥ, ᱢᱮᱱᱮᱫ ᱫᱚ ᱤᱭᱩᱱᱟᱭᱴᱮᱰ ᱠᱤᱝᱰᱚᱢ ᱨᱮ ᱪᱟᱹᱠᱨᱤ ᱧᱟᱢ ᱠᱟᱛᱮ ᱤᱧ ᱩᱫᱩᱜ ᱠᱮᱜᱼᱟ᱾ ᱰᱮᱴ ᱥᱮ ᱢᱟᱹᱦᱤᱛ ᱫᱚ ᱦᱩᱭᱩᱜ ᱠᱟᱱᱟ 23ᱥᱮ ᱥᱮᱯᱴᱮᱢᱵᱚᱨ 2021, ᱢᱮᱱᱮᱫ ᱫᱚ ᱛᱮᱦᱮᱧ ᱠᱷᱚᱱ 2 ᱥᱮᱨᱢᱟ ᱞᱟᱦᱟ, ᱡᱮᱫᱤᱱ ᱚᱞ ᱤᱛᱩᱱ ᱨᱮᱱᱟᱜ ᱣᱮᱵᱥᱟᱭᱤᱴ ᱨᱮ ᱚᱱᱞᱟᱭᱤᱱ ᱛᱮ ᱚᱞᱪᱤᱠᱤ ᱠᱳᱨᱥ ᱯᱷᱚᱨ ᱵᱤᱜᱤᱱᱟᱨ ᱠᱚ ᱞᱟᱹᱜᱤᱫ ᱠᱳᱨᱥ ᱤᱧ ᱞᱚᱧᱪ ᱞᱮᱫ ᱛᱟᱦᱮᱸᱫ᱾ ᱤᱧ ᱟᱨ ᱫᱩᱞᱟᱹᱲ ᱫᱟᱫᱟ ᱟᱨ ᱥᱟᱱᱛᱟᱞᱤ ᱢᱤᱰᱤᱭᱟᱢ ᱨᱮᱱ ᱢᱟᱪᱮᱫ ᱜᱚᱢᱠᱮ ᱥᱩᱵᱮᱱᱫᱩ ᱢᱩᱨᱢᱩ ᱫᱟᱫᱟ ᱛᱟᱞᱮ ᱥᱮᱛᱟᱜ ᱟᱹᱭᱩᱵ ᱵᱟᱝ ᱡᱚᱢ ᱠᱟᱛᱮ, ᱵᱟᱝ ᱡᱟᱹᱯᱤᱫ ᱠᱟᱛᱮ ᱱᱚᱣᱟ ᱠᱳᱨᱥ ᱞᱮ ᱵᱮᱱᱟᱣ ᱞᱮᱫ ᱛᱟᱦᱮᱸᱫ᱾ ᱩᱱ ᱟᱹᱰᱤ ᱟᱭᱢᱟ ᱥᱟᱱᱛᱟᱲ ᱤᱧ ᱠᱚᱞ ᱠᱟᱛᱮ ᱮᱱᱰ ᱢᱮᱥᱮᱡᱽ ᱠᱟᱛᱮ ᱠᱚ ᱠᱩᱞᱤ ᱞᱤᱫᱤᱧ ᱛᱟᱦᱮᱸᱫ ᱡᱮ, ᱜᱚᱢᱠᱮ ᱥᱮ ᱫᱟᱫᱟ, ᱚᱞᱪᱤᱠᱤ ᱥᱮᱬᱟ ᱠᱟᱛᱮ ᱪᱮᱫ ᱠᱟᱹᱢᱤ ᱨᱮ ᱞᱟᱜᱟᱜ ᱛᱟᱞᱮᱭᱟ? ᱥᱮ ᱚᱞᱪᱤᱠᱤ ᱨᱮᱱᱟᱜ ᱥᱟᱨᱴᱤᱯᱷᱤᱠᱮᱴ ᱩᱫᱩᱜ ᱠᱟᱛᱮ ᱚᱠᱟ ᱥᱮᱠᱴᱚᱨ ᱨᱮ ᱡᱚᱵ ᱞᱮ ᱧᱟᱢ ᱫᱟᱲᱮᱭᱟᱜᱼᱟ? ᱩᱱ ᱤᱧ ᱴᱷᱮᱱ ᱱᱚᱣᱟ ᱨᱮᱱᱟᱜ ᱯᱨᱚᱯᱟᱨ ᱮᱱᱥᱟᱨ ᱵᱟᱝ ᱛᱟᱦᱮᱸ ᱠᱟᱱ ᱠᱷᱟᱹᱛᱤᱨ ᱩᱱᱠᱩ ᱠᱚ ᱢᱩᱫᱽ ᱨᱮᱜᱮ ᱟᱹᱰᱤ ᱦᱚᱲ ᱠᱚᱫᱚ ᱞᱟᱸᱫᱟ ᱟᱹᱫᱤᱧ ᱛᱟᱦᱮᱸᱫ ᱠᱚ, ᱟᱨ ᱠᱤᱪᱷᱩ ᱜᱟᱱ ᱦᱚᱲ ᱠᱚᱫᱚ ᱢᱮᱛᱟᱫᱤᱧ ᱛᱟᱦᱮᱸᱫ ᱠᱚ ᱡᱮ, ᱚᱞᱪᱤᱠᱤ ᱠᱳᱨᱥ ᱟᱹᱠᱷᱨᱤᱧ ᱠᱟᱛᱮ ᱦᱚᱲ ᱵᱚᱠᱟ ᱟᱞᱚᱢ ᱵᱮᱱᱟᱣ ᱠᱚᱣᱟ᱾ ᱵᱟᱴ ᱤᱧ ᱫᱚ ᱜᱩᱨᱩ ᱜᱚᱢᱠᱮᱭᱟᱜ ᱩᱫᱩᱜ ᱰᱟᱦᱟᱨ ᱛᱮᱜᱮ, ᱢᱮᱱᱮᱫ ᱫᱚ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱢᱮᱱᱠᱷᱟᱱ ᱤᱧ ᱫᱚ ᱱᱚᱣᱟ ᱯᱮᱭᱟ ᱡᱤᱱᱤᱥ ᱵᱟᱹᱧ ᱟᱫ ᱠᱟᱜ ᱠᱷᱟᱹᱛᱤᱨ ᱛᱮᱦᱮᱧ RWS AI machine language company ᱨᱮ ᱪᱟᱹᱠᱨᱤ ᱞᱟᱹᱜᱤᱫ ᱠᱚ ᱦᱚᱦᱚ ᱟᱹᱫᱤᱧᱟ᱾ ᱢᱤᱫ ᱪᱟᱸᱫᱚ ᱦᱩᱭᱱᱟ ᱡᱚᱭᱮᱱ ᱠᱟᱛᱮ᱾ ᱯᱟᱨᱚᱢᱮᱱ 17 ᱚᱜᱟᱥᱴ 2023 ᱦᱤᱞᱳᱜ ᱤᱛᱟᱞᱤ ᱫᱤᱥᱚᱢ ᱠᱷᱚᱱ ᱢᱤᱫᱴᱟᱝ ᱛᱤᱨᱞᱟᱹ ᱦᱚᱯᱚᱱ ᱚᱞ ᱤᱛᱩᱱ ᱨᱮᱱᱟᱜ ᱵᱷᱤᱰᱤᱭᱳ ᱠᱚ ᱧᱮᱞ ᱠᱟᱛᱮ ᱠᱩᱥᱤ ᱠᱟᱜ ᱠᱷᱟᱹᱛᱤᱨ ᱤᱧ ᱢᱮᱥᱮᱡᱽ ᱮ ᱥᱮᱱᱰ ᱟᱹᱫᱤᱧ ᱛᱟᱦᱮᱸᱫ᱾ ᱚᱱᱟᱨᱮ ᱚᱞ ᱛᱟᱦᱮᱸ ᱞᱮᱱᱟ, "For work, we are currently looking for Santali speakers who know the Ol Chiki script. Would you be able to help us?" ᱯᱳᱭᱞᱳ ᱫᱚ ᱯᱷᱨᱚᱰ ᱤᱧ ᱢᱚᱱᱮ ᱞᱮᱫᱮ ᱛᱟᱦᱮᱸᱫ, ᱢᱮᱱᱠᱷᱟᱱ ᱡᱚᱠᱷᱚᱱ ᱰᱤᱴᱮᱞᱥ ᱤᱧ ᱥᱮᱱᱰ ᱤᱧ ᱢᱮᱛᱟ ᱫᱮᱭᱟ, ᱩᱱ ᱟᱠᱚᱣᱟᱜ ᱠᱳᱢᱯᱟᱱᱤ ᱨᱮᱱᱟᱜ ᱣᱮᱵᱥᱟᱭᱤᱴ ᱥᱩᱫᱷᱟᱹ ᱮ ᱥᱮᱱᱰ ᱟᱹᱫᱤᱧ ᱛᱟᱦᱮᱸᱫ᱾ ᱩᱱ ᱫᱚ 90% ᱵᱤᱞᱤᱵᱷᱰ ᱦᱩᱭ ᱟᱹᱫᱤᱧ ᱛᱟᱦᱮᱸᱫ᱾ ᱤᱱᱟᱹ ᱛᱟᱭᱚᱢ ᱞᱤᱝᱠ ᱮ ᱥᱮᱭᱟᱨ ᱟᱹᱫᱤᱧᱟ᱾ ᱚᱱᱞᱟᱭᱤᱱ ᱛᱮ ᱯᱷᱨᱚᱢ ᱠᱚ ᱯᱷᱤᱞᱟᱯ ᱠᱤᱫᱟᱹᱧ, ᱥᱟᱶᱛᱮ ᱵᱮᱝᱠ ᱮᱠᱟᱣᱩᱱᱴ ᱰᱤᱴᱮᱞᱥ ᱠᱚᱦᱚᱧ ᱮᱢ ᱠᱮᱫ ᱛᱤᱧᱟ᱾ ᱤᱱᱟᱹ ᱛᱟᱭᱚᱢ ᱚᱱᱞᱟᱭᱤᱱ ᱛᱮᱜᱮ ᱮᱨᱟᱣᱩᱱᱰ 1 ᱜᱷᱚᱱᱴᱟ ᱨᱮᱱᱟᱜ ᱮᱠᱡᱟᱢ ᱮᱢ ᱦᱩᱭᱮᱱ ᱛᱤᱧᱟ᱾ ᱚᱞᱪᱤᱠᱤᱧ ᱵᱟᱰᱟᱭᱟ ᱥᱮ ᱵᱟᱝ, ᱚᱱᱟ ᱨᱮᱱᱟᱜ ᱴᱮᱥᱴ ᱦᱚᱸᱠᱚ ᱦᱟᱛᱟᱣ ᱠᱮᱫ ᱛᱤᱧᱟ᱾ ᱥᱟᱱᱟᱢ ᱴᱮᱥᱴ ᱨᱮᱜᱮᱧ ᱠᱳᱣᱟᱞᱤᱯᱷᱟᱭ ᱠᱮᱜᱼᱟ᱾ ᱚᱱᱟ ᱛᱟᱭᱚᱢ ᱡᱚᱭᱮᱱᱤᱝ ᱦᱩᱭᱮᱱ ᱛᱤᱧᱟ᱾ ᱮᱜᱽᱨᱤᱢᱮᱱᱴ ᱯᱮᱯᱟᱨ ᱨᱮ ᱥᱟᱭᱤᱱ ᱞᱟᱦᱟ ᱚᱯᱷᱤᱥ ᱨᱮᱱᱟᱜ ᱦᱮᱞᱯ ᱞᱟᱭᱤᱱ ᱨᱮ ᱢᱮᱞ ᱠᱟᱛᱮᱧ ᱢᱮᱛᱟᱜ ᱠᱚᱣᱟ, ᱤᱧ ᱫᱚ ᱤᱭᱩᱠᱮ ᱨᱮ ᱥᱮᱱ ᱠᱟᱛᱮ 8-10 ᱜᱷᱚᱱᱴᱟ ᱚᱦᱚᱧ ᱠᱟᱹᱢᱤ ᱫᱟᱲᱮ ᱠᱮᱭᱟ᱾ ᱡᱩᱫᱤ work from home and freelancing ᱠᱟᱹᱢᱤ ᱜᱟᱱᱚᱜ ᱠᱷᱟᱱ, ᱛᱟᱦᱞᱮ ᱮᱜᱽᱨᱤ ᱢᱤᱱᱟᱹᱧᱟ, ᱟᱨ ᱵᱟᱝᱠᱷᱟᱱ ᱫᱚ ᱵᱟᱝ᱾ 2-3 ᱜᱷᱚᱱᱴᱟ ᱛᱟᱭᱚᱢ ᱢᱤᱫᱴᱟᱝ ᱢᱮᱞ ᱦᱮᱡ ᱮᱱᱟ ᱡᱮ ᱟᱢ ᱫᱚ ᱣᱟᱨᱠ ᱯᱷᱨᱚᱢ ᱦᱳᱢ ᱜᱮ ᱠᱚᱨᱟᱣ ᱢᱮ᱾ ᱟᱨᱴᱤᱯᱷᱤᱥᱤᱭᱟᱞ ᱤᱱᱴᱮᱞᱤᱡᱮᱱᱥ, ᱢᱮᱥᱤᱱ ᱞᱮᱝᱜᱩᱭᱮᱡᱽ ᱨᱮ ᱟᱵᱚᱣᱟᱜ ᱥᱟᱱᱛᱟᱲᱤ ᱯᱟᱹᱨᱥᱤ ᱥᱮ ᱵᱷᱟᱥᱟ ᱥᱮᱞᱮᱫ ᱨᱮᱱᱟᱜ ᱫᱟᱣ ᱤᱧ ᱧᱟᱢ ᱟᱠᱟᱫ ᱠᱷᱟᱹᱛᱤᱨ ᱟᱹᱰᱤ ᱨᱟᱹᱥᱠᱟᱹ ᱟᱨ ᱜᱚᱨᱚᱵᱤᱧ ᱟᱴᱠᱟᱨ ᱮᱫᱟ᱾ ᱡᱷᱚᱛᱚ ᱜᱮ ᱠᱚᱢ ᱵᱮᱥᱤ ᱵᱚᱱ ᱵᱟᱰᱟᱭᱟ ᱡᱮ AI ᱨᱮᱱᱟᱜ ᱨᱮᱵᱷᱩᱞᱮᱥᱚᱱ ᱵᱟᱹᱭ ᱵᱟᱹᱭ ᱛᱮ ᱵᱚᱞᱚᱱ ᱠᱟᱱᱟ᱾ ᱯᱷᱤᱭᱩᱪᱟᱨ ᱨᱮ ᱱᱚᱣᱟ ᱪᱮᱛᱟᱱ ᱜᱮ ᱠᱟᱹᱢᱤ ᱦᱩᱭᱩᱜᱼᱟ᱾ ᱟᱥᱚᱜ ᱠᱟᱹᱱᱟᱹᱧ ᱱᱤᱭᱟᱹ ᱛᱟᱭᱚᱢ ᱠᱷᱚᱱ ᱫᱚ ᱢᱮᱠᱥᱤᱢᱟᱢ ᱮᱯ ᱥᱮ ᱥᱚᱯᱷᱴᱣᱮᱭᱟᱨ ᱨᱮᱜᱮ ᱥᱟᱱᱛᱟᱲᱤ ᱯᱟᱹᱨᱥᱤ ᱛᱟᱦᱮᱸ ᱫᱟᱲᱮᱭᱟᱜᱼᱟ᱾ ᱥᱟᱶᱛᱮ AI ᱦᱚᱸ ᱮᱴᱟᱜ ᱵᱷᱟᱥᱟ ᱠᱚ ᱞᱮᱠᱟ ᱟᱵᱚᱣᱟᱜ ᱥᱟᱱᱛᱟᱲᱤ ᱵᱷᱟᱥᱟ ᱦᱚᱸᱭ ᱵᱩᱡᱽ ᱫᱟᱲᱮᱭᱟᱜᱼᱟ᱾ ᱛᱮᱦᱮᱧ ᱤᱧ ᱤᱧᱟᱹᱜ ᱠᱟᱹᱢᱤ ᱛᱟᱞᱟᱛᱮ ᱠᱩᱠᱞᱤ ᱨᱮᱱᱟᱜ ᱛᱮᱞᱟᱧ ᱮᱢᱟᱫ ᱠᱚᱣᱟ ᱡᱮ ᱚᱞᱪᱤᱠᱤ ᱮᱱᱰ ᱥᱟᱱᱛᱟᱲᱤ ᱯᱟᱹᱨᱥᱤ ᱥᱮᱬᱟ ᱠᱟᱛᱮ ᱟᱯᱮ ᱪᱮᱫ ᱯᱮ ᱪᱤᱠᱟᱹ ᱫᱟᱲᱮᱭᱟᱜᱼᱟ᱾ Once again, thank you so much, RWS AI community, for helping me promote my mother tongue around the globe. Johar.